ᱡᱟᱦᱟᱸ ᱚᱥᱛᱷᱤ ᱜᱟᱹᱰᱤ ᱛᱮ ᱡᱟᱦᱟᱸᱭ ᱚᱥᱛᱷᱤ ᱵᱚᱭᱦᱟ ᱠᱚ ᱦᱤᱡᱩᱜᱼᱟ, ᱚᱱᱟ ᱚᱥᱛᱷᱤ ᱵᱚᱭᱦᱟ ᱡᱟᱦᱟᱸ ᱜᱟᱹᱰᱤ ᱨᱮᱠᱚ ᱦᱤᱡᱩᱜᱼᱟ, ᱚᱥᱛᱷᱤ ᱠᱚ ᱟᱹᱜᱩᱭᱮᱫ ᱫᱚ, ᱚᱸᱰᱮ ᱫᱚ ᱠᱩᱲᱤ ᱦᱤᱡᱩᱜ ᱫᱚ ᱚᱱᱟ ᱜᱟᱹᱰᱤ ᱛᱮᱫᱚ ᱵᱟᱨᱚᱱ ᱜᱮᱭᱟ᱾ ᱟᱨ ᱠᱩᱲᱤ ᱫᱚ ᱢᱮᱱᱠᱷᱟᱱ ᱫᱚ ᱱᱚᱰᱮ ᱢᱟᱨᱟᱝ ᱵᱩᱨᱩ ᱫᱟᱸᱫᱷᱮᱨ ᱨᱮ ᱦᱮᱡ ᱠᱟᱛᱮᱫ ᱱᱚᱰᱮ ᱜᱚᱰ ᱡᱚᱦᱟᱨ ᱱᱮᱦᱚᱨᱚᱜ ᱟᱯᱷᱚᱛᱚᱜ ᱚᱱᱟ ᱫᱚ ᱵᱟᱨᱚᱱ ᱫᱚ ᱵᱟᱝ ᱠᱟᱱᱟ᱾ ᱚᱱᱟ ᱫᱚᱠᱚ ᱦᱮᱡ ᱫᱟᱲᱮᱭᱟᱜᱼᱟ, ᱱᱚᱰᱮ ᱠᱚ ᱧᱮᱞ ᱫᱟᱲᱮᱭᱟᱜᱼᱟ, ᱱᱚᱰᱮ ᱢᱩᱠᱟᱹᱢ, ᱱᱚᱰᱮ ᱦᱟᱴ ᱠᱚ ᱧᱮᱞ ᱫᱟᱲᱮᱭᱟᱜᱼᱟ ᱠᱚ᱾ ᱢᱮᱱᱠᱷᱟᱱ ᱚᱥᱛᱷᱤ ᱜᱟᱹᱰᱤ ᱛᱮᱫᱚ ᱠᱩᱲᱤ ᱦᱚᱯᱚᱱ ᱦᱤᱡᱩᱜ ᱫᱚ ᱵᱟᱨᱚᱱ ᱜᱮᱭᱟ᱾ ᱟᱨ ᱜᱷᱟᱴ ᱴᱷᱮᱱ ᱡᱟᱦᱟᱸ ᱨᱮ ᱚᱠᱟᱨᱮ ᱵᱚᱦᱮᱞ ᱦᱩᱭᱩᱜ ᱠᱟᱱ ᱫᱚ ᱛᱩᱯᱩᱱᱟᱹᱭ ᱜᱷᱟᱴ ᱴᱷᱮᱱ, ᱟᱫᱚ ᱚᱸᱰᱮ ᱦᱚᱸ ᱠᱩᱲᱤ ᱦᱚᱯᱚᱱ ᱪᱟᱞᱟᱜ ᱫᱚ ᱵᱟᱨᱚᱱ ᱜᱮᱭᱟ᱾ ᱛᱚ ᱱᱚᱰᱮ ᱫᱚ ᱡᱟᱦᱟᱸᱭ ᱦᱤᱡᱩᱜᱼᱟᱭ ᱟᱨ ᱫᱤᱥᱚᱢ ᱦᱚᱲ ᱡᱟᱦᱟᱸᱭ ᱠᱚ ᱦᱤᱡᱩᱜᱼᱟ, ᱟᱵᱚ ᱚᱲᱟᱜ ᱨᱮ ᱡᱟᱦᱟᱸ ᱵᱚᱱ ᱛᱮᱭᱟᱨ ᱟᱠᱟᱫ ᱵᱷᱩᱜᱟᱹ ᱠᱚ, ᱯᱤᱴᱷᱟᱹ ᱠᱚ ᱮᱢᱟᱱ ᱠᱚ ᱵᱚᱱ ᱛᱮᱭᱟᱨ ᱟᱠᱟᱫ, ᱚᱱᱟ ᱠᱚ ᱠᱚ ᱟᱹᱜᱩᱭᱟ᱾ ᱟᱨ ᱡᱟᱦᱟᱸ ᱜᱮ ᱦᱟᱹᱨ ᱟᱠᱟᱫ ᱵᱚᱱ ᱨᱟᱹᱱᱩ ᱨᱟᱱ ᱛᱮ ᱦᱟᱺᱰᱤ ᱡᱟᱦᱟᱸ ᱵᱚᱱ ᱦᱟᱹᱨ ᱟᱠᱟᱫ, ᱚᱱᱟ ᱦᱟᱺᱰᱤ ᱜᱮ ᱱᱚᱰᱮ ᱫᱚ ᱛᱟᱝ ᱦᱟᱺᱰᱤ ᱜᱮ ᱵᱚᱸᱜᱟ, ᱵᱮᱨᱮᱞ ᱫᱟᱜ ᱵᱚᱸᱜᱟ ᱫᱚ ᱱᱚᱰᱮ ᱫᱚ ᱨᱟᱭᱨᱤᱛ ᱫᱚ ᱵᱟᱹᱱᱩᱜ ᱟᱹᱱᱤᱡ᱾ ᱵᱷᱤᱢᱠᱩᱸᱰ ᱥᱩᱛᱤ ᱛᱩᱯᱱᱟᱹᱭ ᱜᱷᱟᱴ ᱢᱟᱨᱟᱝ ᱵᱩᱨᱩ ᱫᱟᱸᱫᱷᱮᱨ ᱨᱮ ᱥᱟᱞᱮ ᱵᱚᱸᱜᱟ ᱵᱩᱨᱩ ᱦᱩᱭ ᱥᱟᱹᱛ ᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱵᱷᱤᱢᱠᱩᱸᱰ ᱥᱩᱛᱤ ᱛᱩᱯᱱᱟᱹᱭ ᱜᱷᱟᱴ, ᱵᱷᱤᱢᱠᱩᱸᱰ ᱥᱩᱨ ᱡᱟᱦᱟᱸ ᱢᱮᱱᱟᱜᱼᱟ, ᱵᱷᱤᱢᱠᱩᱸᱰ ᱢᱟᱨᱟᱝ ᱵᱩᱨᱩ ᱥᱩᱛᱤ ᱛᱩᱯᱱᱟᱹᱭ ᱜᱷᱟᱴ ᱨᱮ ᱡᱟᱣ ᱥᱮᱨᱢᱟ ᱜᱮ ᱥᱟᱞᱮ ᱨᱮᱭᱟᱜ ᱵᱚᱸᱜᱟ ᱵᱩᱨᱩ ᱦᱩᱭᱩᱜᱼᱟ᱾ ᱡᱟᱣ ᱥᱮᱨᱢᱟ ᱡᱟᱦᱟᱸ ᱡᱟᱹᱛᱨᱤ ᱦᱩᱭᱩᱜᱼᱟ, ᱵᱟᱝᱢᱟ ᱡᱟᱝ ᱵᱟᱦᱟ ᱵᱚᱦᱮᱞ ᱡᱟᱱᱩᱣᱟᱨᱤ 20 ᱨᱮ, ᱚᱱᱟ ᱢᱟᱲᱟᱝ ᱨᱮ ᱥᱟᱞᱮ ᱵᱚᱸᱜᱟ ᱵᱩᱨᱩ ᱦᱩᱭᱩᱜᱼᱟ᱾ ᱟᱨ ᱱᱚᱣᱟ ᱥᱟᱞᱮ ᱵᱚᱸᱜᱟ ᱢᱟᱲᱟᱝ ᱨᱮ ᱡᱟᱦᱟᱸ ᱫᱟᱸᱫᱷᱮᱨ ᱢᱮᱱᱟᱜᱼᱟ, ᱚᱱᱟ ᱡᱮᱨᱮᱲ ᱯᱚᱛᱟᱣ ᱛᱟᱭᱚᱢ ᱚᱱᱟ ᱫᱟᱸᱫᱷᱮᱨ ᱨᱮ ᱥᱟᱞᱮ ᱨᱮᱭᱟᱜ ᱵᱚᱸᱜᱟ ᱵᱩᱨᱩ ᱦᱩᱭᱩᱜᱼᱟ᱾ ᱚᱱᱠᱟ ᱜᱮ ᱱᱮᱥ ᱦᱚᱸ ᱜᱷᱟᱴ ᱱᱟᱭᱠᱮ ᱵᱚᱲᱚᱵᱷᱚᱫᱨᱚ ᱴᱩᱰᱩ ᱟᱨ ᱠᱩᱰᱟᱹᱢ ᱱᱟᱭᱠᱮ ᱢᱚᱠᱚᱨ ᱴᱩᱰᱩᱣᱟᱜ ᱛᱤ ᱛᱮ ᱵᱚᱸᱜᱟ ᱵᱩᱨᱩ ᱠᱚ ᱯᱮᱨᱮᱡ ᱩᱢᱟᱹᱲ ᱮᱱᱟ᱾ ᱚᱱᱟ ᱛᱟᱭᱚᱢ ᱚᱱᱟ ᱜᱷᱟᱴ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚᱠᱚ ᱥᱮᱴᱮᱨ ᱞᱮᱱᱟ ᱪᱮ ᱯᱟᱨᱜᱟᱱᱟ ᱠᱚ ᱮᱢᱟᱱ ᱠᱚᱠᱚ ᱥᱮᱴᱮᱨ ᱞᱮᱱᱟ, ᱩᱱᱠᱩ ᱟᱱᱛᱮ ᱢᱤᱫ ᱢᱤᱫᱩᱱ ᱫᱩᱲᱩᱵ ᱞᱮᱱᱟ᱾ ᱡᱟᱦᱟᱸ ᱨᱮ ᱥᱮᱴᱮᱨ ᱠᱚ ᱛᱟᱦᱮᱸ ᱠᱟᱱᱟ ᱱᱤᱲᱚᱜᱤᱨᱤ ᱠᱷᱚᱱ ᱨᱚᱢᱮᱥ ᱢᱩᱨᱢᱩ, ᱠᱷᱩᱱᱴᱟᱹ ᱠᱷᱚᱱ ᱫᱷᱤᱨᱮᱱ ᱴᱩᱰᱩ, ᱩᱫᱽᱲᱟᱹ ᱠᱷᱚᱱ ᱫᱩᱨᱜᱟ ᱴᱩᱰᱩ, ᱞᱮᱫᱟᱢ ᱠᱷᱚᱱ ᱵᱤᱡᱩ ᱦᱮᱢᱵᱨᱚᱢ, ᱥᱚᱨᱚᱛ ᱠᱷᱚᱱ ᱞᱟᱞᱢᱳᱦᱚᱱ ᱢᱟᱨᱰᱤ, ᱵᱤᱡᱚᱭ ᱴᱩᱰᱩ, ᱟᱱᱫᱚᱯᱩᱨ ᱠᱷᱚᱱ ᱨᱟᱢᱥᱤᱝ ᱢᱩᱨᱢᱩ, ᱠᱚᱯᱛᱤᱯᱚᱫᱟ ᱠᱷᱚᱱ ᱞᱚᱠᱷᱢᱚᱬ ᱢᱟᱹᱡᱷᱤ, ᱚᱱᱠᱟᱜᱮ ᱟᱭᱢᱟ ᱴᱚᱴᱷᱟ ᱨᱤᱱ ᱢᱟᱹᱡᱷᱤ ᱠᱚ, ᱱᱟᱭᱠᱮ ᱠᱚ, ᱫᱤᱥᱚᱢ ᱦᱚᱲ ᱠᱚ ᱥᱮᱴᱮᱨ ᱞᱮᱱᱟ᱾ ᱩᱱᱠᱩ ᱟᱱᱛᱮ ᱢᱤᱫ ᱜᱟᱞᱚᱪ ᱫᱩᱲᱩᱵ ᱞᱮᱱᱟ ᱪᱮ ᱢᱤᱫᱩᱱ ᱫᱩᱲᱩᱵ ᱞᱮᱱᱟ᱾ ᱚᱱᱟ ᱢᱤᱫᱩᱱ ᱨᱮᱠᱚ ᱴᱷᱟᱹᱣᱠᱟᱹ ᱟᱠᱟᱫᱼᱟ, ᱪᱟᱞᱟᱜ ᱦᱤᱡᱩᱜ ᱠᱟᱱ ᱡᱟᱦᱟᱸ ᱡᱟᱱᱩᱣᱟᱨᱤ 20 ᱡᱟᱝ ᱵᱟᱦᱟ ᱵᱚᱦᱮᱞ ᱦᱩᱭᱩᱜᱼᱟ ᱱᱚᱣᱟ ᱜᱷᱟᱴ ᱨᱮ, ᱚᱱᱟᱨᱮ ᱡᱟᱦᱟᱸ ᱴᱚᱴᱷᱟ ᱠᱷᱚᱱ ᱡᱟᱹᱛᱨᱤ ᱵᱚᱭᱦᱟ ᱪᱮ ᱚᱥᱛᱤ ᱵᱚᱭᱦᱟ ᱠᱚᱠᱚ ᱦᱤᱡᱩᱜᱼᱟ, ᱚᱱᱟ ᱴᱚᱴᱷᱟ ᱨᱮ ᱧᱟᱢᱚᱜ ᱠᱟᱱ ᱥᱩᱫᱩ ᱥᱟᱠᱟᱢ ᱟᱹᱜᱩ ᱠᱟᱛᱮᱫ, ᱵᱟᱝᱢᱟ ᱠᱞᱤᱭᱟᱨᱮᱱᱥ ᱥᱟᱨᱴᱤᱯᱷᱤᱠᱮᱴ ᱟᱹᱜᱩ ᱠᱟᱛᱮᱫ ᱱᱚᱣᱟ ᱜᱷᱟᱴ ᱛᱮᱠᱚ ᱦᱤᱡᱩᱜᱼᱟ᱾ ᱟᱨ ᱡᱟᱦᱟᱸ ᱜᱷᱟᱴ ᱛᱮᱠᱚ ᱦᱤᱡᱩᱜ ᱠᱟᱱᱟ ᱚᱥᱛᱤ ᱵᱚᱭᱦᱟ ᱠᱚ, ᱩᱱᱠᱩᱣᱟᱜ ᱜᱟᱹᱰᱤ ᱛᱮᱫᱚ ᱠᱩᱲᱤ ᱠᱚᱫᱚ ᱵᱟᱝ ᱵᱚ ᱟᱹᱜᱩ ᱠᱚᱢᱟ᱾ ᱮᱴᱟᱜ ᱜᱟᱹᱰᱤ ᱛᱮ ᱦᱮᱡ ᱠᱟᱛᱮᱫ ᱱᱚᱰᱮ ᱢᱟᱨᱟᱝ ᱵᱩᱨᱩ ᱴᱷᱮᱱ ᱠᱚ ᱜᱚᱰ ᱡᱚᱦᱟᱨ ᱱᱮᱦᱚᱨ ᱫᱟᱲᱮᱭᱟᱜᱼᱟ, ᱥᱟᱶᱛᱮ ᱚᱸᱰᱮ ᱦᱟᱴ ᱯᱟᱛᱟ ᱠᱚ ᱫᱟᱬᱟ ᱫᱟᱲᱮᱭᱟᱜᱼᱟ᱾ ᱟᱨ ᱚᱥᱛᱤ ᱜᱟᱹᱰᱤ ᱛᱮᱫᱚ ᱵᱟᱝ ᱦᱮᱡ ᱠᱟᱛᱮ ᱮᱴᱟᱜ ᱜᱟᱹᱰᱤ ᱛᱮᱠᱚ ᱦᱤᱡᱩᱜ ᱢᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚᱱ ᱧᱮᱞ ᱞᱮᱜᱮ᱾ ᱡᱚᱦᱟᱨ ᱜᱮ, ᱞᱟᱞᱢᱳᱦᱚᱱ ᱢᱟᱨᱰᱤ, ᱥᱩᱛᱤ ᱛᱩᱯᱩᱱᱟᱹᱭ ᱜᱷᱟᱴ, ᱵᱷᱤᱢᱠᱩᱸᱰ ᱨᱤᱱ ᱱᱚᱣᱟ ᱢᱤᱫ ᱥᱚᱦᱮᱫ ᱠᱟᱱᱟᱞᱤᱧ᱾ ᱟᱫᱚ ᱛᱮᱦᱮᱧ ᱡᱟᱦᱳ ᱡᱟᱱᱩᱣᱟᱨᱤ 1 ᱛᱟᱹᱨᱤᱠᱷ ᱠᱟᱱᱟ᱾ ᱛᱮᱦᱮᱧ ᱟᱹᱰᱤ ᱨᱟᱹᱥᱠᱟᱹ ᱥᱟᱛᱞᱟᱜ ᱱᱚᱣᱟ ᱛᱩᱯᱩᱱᱟᱹᱭ ᱜᱷᱟᱴ ᱨᱮᱱᱟᱜ ᱡᱟᱦᱟᱸ ᱫᱟᱸᱫᱷᱮᱨ ᱢᱮᱱᱟᱜᱼᱟ, ᱱᱚᱣᱟ ᱫᱟᱸᱫᱷᱮᱨ ᱴᱷᱟᱶ ᱨᱮ ᱥᱟᱞᱮ ᱨᱮᱱᱟᱜ ᱵᱚᱸᱜᱟ ᱵᱩᱨᱩ ᱱᱟᱭᱠᱮ ᱟᱱᱛᱮ ᱯᱮᱨᱮᱡ ᱩᱢᱟᱹᱲ ᱦᱩᱭ ᱟᱠᱟᱱᱟ᱾ ᱛᱚ ᱱᱚᱰᱮ ᱵᱚᱸᱜᱟ ᱵᱩᱨᱩ ᱛᱟᱭᱱᱚᱢ ᱛᱮᱦᱮᱧ ᱱᱚᱣᱟ ᱠᱚᱢᱤᱴᱤ, ᱱᱚᱣᱟ ᱜᱟᱶᱛᱟ ᱡᱟᱦᱟᱸ ᱜᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚᱠᱚ ᱦᱮᱡ ᱥᱮᱴᱮᱨ ᱞᱮᱱᱟ, ᱟᱹᱰᱤ ᱟᱨ ᱟᱭᱢᱟ ᱜᱟᱶᱛᱟ ᱨᱤᱱ ᱠᱚᱲᱟ ᱠᱚᱦᱚᱸ ᱠᱚ ᱥᱮᱴᱮᱨ ᱞᱮᱱ ᱛᱟᱦᱮᱸᱫ, ᱜᱚᱢᱠᱮ ᱠᱚᱦᱚᱸ ᱠᱚ ᱥᱮᱴᱮᱨ ᱞᱮᱱ ᱛᱟᱦᱮᱸᱫ᱾ ᱛᱚ ᱛᱮᱦᱮᱧ ᱱᱤᱱᱟᱹᱜ ᱜᱮ ᱴᱷᱟᱹᱣᱠᱟᱹ ᱟᱠᱟᱱ ᱛᱟᱵᱚᱱᱟ ᱱᱚᱣᱟ ᱛᱩᱯᱩᱱᱟᱹᱭ ᱜᱷᱟᱴ ᱠᱷᱚᱱᱟᱜ, ᱵᱷᱤᱢᱠᱩᱸᱰ ᱛᱩᱯᱩᱱᱟᱹᱭ ᱜᱷᱟᱴ ᱠᱷᱚᱱ, ᱡᱮ ᱫᱟᱨᱟᱭ ᱠᱟᱱ 20 ᱛᱟᱹᱨᱤᱠᱷ ᱡᱟᱦᱟᱸ ᱩᱥᱛᱤ ᱠᱚᱠᱚ ᱦᱤᱡᱩᱜᱼᱟ ᱡᱟᱝ ᱵᱟᱦᱟ ᱛᱩᱯᱩᱱ ᱧᱩᱛᱩᱢ ᱛᱮ ᱵᱟ ᱡᱟᱝ ᱵᱟᱦᱟ ᱵᱚᱦᱮᱞ ᱱᱟᱹᱯᱤᱛ ᱛᱮ᱾ ᱟᱫᱚ ᱱᱚᱣᱟ ᱨᱮᱫᱚ ᱱᱤᱱᱟᱹᱜ ᱴᱷᱟᱹᱣᱠᱟᱹ ᱟᱠᱟᱱᱟ, ᱡᱟᱦᱟᱸ ᱟᱵᱚ ᱥᱩᱡᱩᱛ ᱥᱟᱠᱟᱢ ᱨᱮᱱᱟᱜ ᱱᱚᱰᱮ ᱪᱚᱞᱚᱱ ᱦᱩᱭ ᱟᱠᱟᱱ ᱫᱚ, ᱱᱚᱣᱟ ᱥᱩᱡᱩᱛ ᱥᱟᱠᱟᱢ ᱵᱮᱜᱚᱨ ᱱᱚᱰᱮ ᱡᱟᱝ ᱵᱟᱦᱟ ᱡᱚᱵᱮ ᱫᱚ ᱵᱟᱨᱚᱱ ᱜᱮᱭᱟ᱾ ᱟᱫᱚ ᱥᱩᱡᱩᱛ ᱥᱟᱠᱟᱢ ᱱᱤᱦᱟᱹᱛᱤ ᱡᱟᱦᱟᱸᱭ ᱢᱟᱹᱡᱷᱤ ᱠᱚ ᱚᱠᱟ ᱠᱚᱨᱮ ᱟᱯᱮ ᱨᱮᱱ ᱦᱚᱯᱚᱱ ᱠᱚᱠᱚ ᱜᱚᱡ ᱜᱩᱨ ᱟᱠᱟᱱᱟ, ᱩᱱᱠᱩ ᱠᱚ ᱡᱟᱦᱟᱸ ᱥᱤᱫᱷᱚ ᱥᱚᱱᱮᱨ ᱥᱤᱫᱷᱚᱜ ᱞᱟᱹᱜᱤᱫ, ᱟᱫᱚ ᱩᱱᱠᱩ ᱫᱚ ᱥᱩᱡᱩᱛ ᱥᱟᱠᱟᱢ ᱢᱤᱢᱤᱫᱴᱟᱝ ᱢᱟᱹᱡᱷᱤ ᱴᱷᱮᱱ ᱠᱷᱚᱱ ᱜᱮ ᱟᱹᱜᱩ ᱠᱟᱛᱮᱫ, ᱟᱨ ᱚᱠᱟ ᱴᱚᱴᱷᱟ ᱠᱚᱨᱮ ᱧᱟᱢᱚᱜ ᱠᱟᱱᱟ ᱚᱱᱟ ᱴᱚᱴᱷᱟ, ᱠᱚᱯᱛᱤᱯᱟᱫᱟ, ᱩᱫᱽᱲᱟᱹ, ᱞᱤᱞᱜᱤᱨᱤ, ᱵᱟᱝᱠᱷᱟᱱ ᱠᱮᱣᱚᱱᱡᱷᱚᱨ ᱡᱮᱞᱟ, ᱵᱷᱚᱫᱨᱚᱠ ᱡᱮᱞᱟ, ᱟᱨ ᱡᱟᱦᱟᱸ ᱠᱚᱨᱮ ᱨᱟᱭᱨᱚᱝᱯᱩᱨ ᱠᱚᱨᱮ ᱚᱠᱟᱨᱮ ᱧᱟᱢᱚᱜ ᱠᱟᱱᱟ ᱚᱱᱟ ᱴᱚᱴᱷᱟ ᱠᱷᱚᱱ ᱯᱮ ᱟᱹᱜᱩᱭ ᱠᱟᱛᱮᱫ ᱱᱚᱰᱮ ᱥᱩᱡᱩᱛ ᱥᱟᱠᱟᱢ ᱯᱮ ᱟᱹᱜᱩᱭᱟ ᱟᱨ ᱯᱮ ᱡᱟᱝ ᱵᱟᱦᱟ ᱯᱮ ᱱᱤᱨᱟᱹᱭ ᱱᱟᱯᱟᱭ ᱛᱮ ᱱᱚᱰᱮ ᱠᱟᱹᱢᱤ ᱦᱚᱨᱟ ᱯᱮ ᱥᱟᱹᱛᱟ᱾ ᱟᱨ ᱢᱤᱫᱴᱟᱝ ᱠᱟᱛᱷᱟ, ᱟᱨ ᱱᱚᱰᱮ ᱦᱮᱡ ᱠᱟᱛᱮᱫ ᱱᱚᱣᱟ ᱠᱚᱢᱤᱴᱤ ᱛᱮᱦᱮᱧ ᱜᱮ ᱱᱚᱣᱟ ᱱᱤᱥᱯᱚᱛᱤ ᱟᱠᱟᱫ ᱡᱮ ᱡᱮᱢᱚᱱ ᱛᱮ ᱟᱵᱚ ᱡᱟᱦᱟᱸ ᱨᱚᱥᱤᱫ ᱯᱮ ᱟᱹᱜᱩᱭᱟ, ᱥᱩᱡᱩᱛ ᱥᱟᱠᱟᱢ ᱟᱹᱜᱩ ᱠᱟᱛᱮ ᱡᱟᱦᱟᱸ ᱯᱮ ᱦᱤᱡᱩᱜᱼᱟ, ᱟᱫᱚ ᱱᱚᱰᱮ ᱨᱚᱥᱤᱫ ᱯᱮ ᱠᱚᱴᱟᱣ ᱠᱟᱛᱮ ᱜᱷᱟᱴ ᱥᱮᱫ ᱫᱚᱯᱮ ᱪᱟᱞᱟᱜᱼᱟ᱾ ᱟᱨ ᱡᱟᱦᱟᱸ ᱚᱥᱛᱤ ᱜᱟᱹᱰᱤ ᱛᱮ ᱡᱟᱦᱟᱸᱭ ᱚᱥᱛᱤ ᱵᱚᱭᱦᱟ ᱠᱚ ᱦᱤᱡᱩᱜᱼᱟ, ᱚᱱᱟ ᱚᱥᱛᱤ ᱵᱚᱭᱦᱟ ᱡᱟᱦᱟᱸ ᱜᱟᱹᱰᱤ ᱨᱮᱠᱚ ᱦᱤᱡᱩᱜᱼᱟ, ᱚᱥᱛᱤ ᱠᱚ ᱟᱹᱜᱩᱭᱮᱫ ᱫᱚ, ᱚᱸᱰᱮ ᱫᱚ ᱠᱩᱲᱤ ᱦᱤᱡᱩᱜ ᱫᱚ ᱚᱱᱟ ᱜᱟᱹᱰᱤ ᱛᱮᱫᱚ ᱵᱟᱨᱚᱱ ᱜᱮᱭᱟ᱾ ᱟᱨ ᱠᱩᱲᱤ ᱫᱚ ᱢᱮᱱᱠᱷᱟᱱ ᱫᱚ ᱱᱚᱰᱮ ᱢᱟᱨᱟᱝ ᱵᱩᱨᱩ ᱫᱟᱸᱫᱷᱮᱨ ᱨᱮ ᱦᱮᱡ ᱠᱟᱛᱮᱫ ᱱᱚᱰᱮ ᱜᱚᱰ ᱡᱚᱦᱟᱨ ᱱᱮᱦᱚᱨᱚᱜ ᱟᱯᱷᱚᱛᱚᱜ, ᱚᱱᱟ ᱫᱚ ᱵᱟᱨᱚᱱ ᱫᱚ ᱵᱟᱝ ᱠᱟᱱᱟ᱾ ᱚᱱᱟ ᱫᱚᱠᱚ ᱦᱮᱡ ᱫᱟᱲᱮᱭᱟᱜᱼᱟ, ᱱᱚᱰᱮ ᱠᱚ ᱧᱮᱞ ᱫᱟᱲᱮᱭᱟᱜᱼᱟ, ᱱᱚᱰᱮ ᱢᱩᱠᱟᱹᱢ, ᱱᱚᱰᱮ ᱦᱟᱴ ᱠᱚ ᱧᱮᱞ ᱫᱟᱲᱮᱭᱟᱜᱼᱟ ᱠᱚ᱾ ᱢᱮᱱᱠᱷᱟᱱ ᱚᱥᱛᱤ ᱜᱟᱹᱰᱤ ᱛᱮᱫᱚ ᱠᱩᱲᱤ ᱦᱚᱯᱚᱱ ᱦᱤᱡᱩᱜ ᱫᱚ ᱵᱟᱨᱚᱱ ᱜᱮᱭᱟ᱾ ᱟᱨ ᱜᱷᱟᱴ ᱴᱷᱮᱱ ᱡᱟᱦᱟᱸ ᱨᱮ ᱚᱠᱟᱨᱮ ᱵᱚᱦᱮᱞ ᱦᱩᱭᱩᱜ ᱠᱟᱱ ᱫᱚ ᱛᱩᱯᱩᱱᱟᱹᱭ ᱜᱷᱟᱴ ᱴᱷᱮᱱ, ᱟᱫᱚ ᱚᱸᱰᱮ ᱦᱚᱸ ᱠᱩᱲᱤ ᱦᱚᱯᱚᱱ ᱪᱟᱞᱟᱜ ᱫᱚ ᱵᱟᱨᱚᱱ ᱜᱮᱭᱟ᱾ ᱱᱤᱱᱟᱹᱜ ᱰᱤᱥᱤᱥᱚᱱ ᱦᱩᱭ ᱠᱟᱱᱟ᱾ ᱢᱟᱨᱟᱝ ᱵᱩᱨᱩ ᱴᱷᱮᱱ ᱫᱚᱠᱚ ᱜᱚᱰ ᱡᱚᱦᱟᱨ ᱫᱟᱲᱮᱭᱟᱜᱼᱟ? ᱢᱟᱨᱟᱝ ᱵᱩᱨᱩ ᱴᱷᱮᱱ ᱚᱠᱚᱭ ᱱᱤᱨᱟᱹᱭ ᱱᱟᱯᱟᱭ ᱦᱚᱲ, ᱠᱚᱲᱟ ᱠᱩᱲᱤ ᱠᱚ ᱚᱸᱰᱮ ᱦᱮᱡ ᱠᱟᱛᱮ ᱠᱚ ᱜᱚᱰ ᱡᱚᱦᱟᱨ ᱱᱮᱦᱚᱨ ᱫᱟᱲᱮᱭᱟᱜᱼᱟ ᱠᱚ᱾ ᱟᱪᱪᱷᱟ, ᱱᱚᱰᱮ ᱫᱚ ᱚᱠᱟ ᱞᱮᱠᱟᱱ ᱠᱚᱯᱮ ᱟᱲᱟᱜ ᱟᱠᱚᱣᱟ ᱜᱷᱟᱴ ᱫᱚ? ᱦᱟᱺᱰᱤ ᱵᱚᱸᱜᱟ ᱠᱚ ᱪᱮ ᱵᱮᱨᱮᱞ ᱫᱟᱜ ᱵᱚᱸᱜᱟ ᱠᱚ? ᱟᱫᱚ ᱱᱚᱣᱟ ᱜᱟᱶᱛᱟ ᱛᱮᱦᱮᱧ ᱱᱚᱣᱟ ᱜᱮ ᱴᱷᱟᱹᱣᱠᱟᱹ ᱟᱠᱟᱫᱼᱟᱭ, ᱥᱮᱫᱟᱭ ᱦᱟᱯᱲᱟᱢ ᱠᱚ ᱟᱵᱚᱣᱟᱜ ᱟᱹᱨᱤᱪᱟᱹᱞᱤ ᱚᱠᱟ ᱞᱮᱠᱟ ᱠᱚ ᱫᱚᱦᱚ ᱦᱚᱴᱚ ᱟᱠᱟᱫ, ᱚᱱᱟ ᱞᱮᱠᱟ ᱛᱮᱜᱮ ᱱᱩᱭ ᱜᱷᱟᱴ ᱡᱟᱦᱟᱸᱭ ᱥᱩᱛᱤ ᱛᱩᱯᱩᱱᱟᱹᱭ ᱜᱷᱟᱴ, ᱢᱟᱨᱟᱝ ᱵᱩᱨᱩ ᱥᱩᱛᱤ ᱛᱩᱯᱩᱱᱟᱹᱭ ᱜᱷᱟᱴ, ᱚᱱᱟᱜᱮ ᱰᱤᱥᱤᱥᱚᱱ᱾ ᱟᱫᱚ ᱵᱮᱨᱮᱞ ᱫᱟᱜ ᱥᱤᱥᱴᱮᱢ ᱫᱚ ᱦᱟᱯᱲᱟᱢ ᱠᱚᱣᱟᱜ ᱫᱚ ᱵᱟᱝ ᱛᱟᱦᱮᱸ ᱠᱟᱱᱟ᱾ ᱟᱨ ᱱᱚᱰᱮ ᱫᱚ ᱦᱟᱺᱰᱤ ᱵᱚᱸᱜᱟ ᱨᱮᱱᱟᱜ ᱪᱚᱞᱚᱱ ᱠᱟᱱᱟ᱾ ᱟᱫᱚ ᱱᱚᱰᱮ ᱫᱚ ᱡᱟᱦᱟᱸᱭ ᱦᱤᱡᱩᱜᱼᱟᱭ, ᱟᱨ ᱫᱤᱥᱚᱢ ᱦᱚᱲ ᱡᱟᱦᱟᱸᱭ ᱠᱚ ᱦᱤᱡᱩᱜᱼᱟ, ᱟᱵᱚ ᱚᱲᱟᱜ ᱨᱮ ᱡᱟᱦᱟᱸ ᱵᱚᱱ ᱛᱮᱭᱟᱨ ᱟᱠᱟᱫ ᱵᱷᱩᱜᱟᱹ ᱠᱚ, ᱯᱤᱴᱷᱟᱹ ᱠᱚ ᱮᱢᱟᱱ ᱠᱚ ᱵᱚᱱ ᱛᱮᱭᱟᱨ ᱟᱠᱟᱫ, ᱚᱱᱟ ᱠᱚ ᱠᱚ ᱟᱹᱜᱩᱭᱟ᱾ ᱟᱨ ᱡᱟᱦᱟᱸ ᱜᱮ ᱦᱟᱹᱨ ᱟᱠᱟᱫ ᱵᱚᱱ ᱨᱟᱹᱱᱩ ᱨᱟᱱ ᱛᱮ ᱦᱟᱺᱰᱤ ᱡᱟᱦᱟᱸ ᱵᱚᱱ ᱦᱟᱹᱨ ᱟᱠᱟᱫ, ᱚᱱᱟ ᱦᱟᱺᱰᱤ ᱜᱮ ᱱᱚᱰᱮ ᱫᱚ ᱛᱟᱝ ᱦᱟᱺᱰᱤ ᱜᱮ ᱵᱚᱸᱜᱟ, ᱵᱮᱨᱮᱞ ᱫᱟᱜ ᱵᱚᱸᱜᱟ ᱫᱚ ᱱᱚᱰᱮ ᱫᱚ ᱨᱟᱭᱨᱤᱛ ᱫᱚ ᱵᱟᱹᱱᱩᱜ ᱟᱹᱱᱤᱡ᱾ ᱟᱹᱞᱤᱧ ᱞᱚᱠᱷᱢᱤ ᱦᱟᱸᱥᱫᱟ ᱛᱟᱹᱞᱤᱧ ᱧᱩᱛᱩᱢ᱾ ᱦᱮᱡ ᱟᱹᱛᱩ ᱦᱩᱭᱩᱜ ᱠᱟᱱᱟ ᱡᱟᱦᱟᱡᱽᱯᱩᱨ᱾ ᱟᱨ ᱢᱟᱨᱟᱝ ᱵᱩᱨᱩ ᱴᱷᱮᱱ ᱞᱤᱧ ᱢᱟᱹᱱᱥᱤᱠ ᱞᱮᱫᱼᱟ, ᱚᱱᱟ ᱢᱟᱹᱱᱥᱤᱠ ᱛᱮᱦᱮᱧ ᱞᱤᱧ ᱯᱩᱨᱚᱱ ᱠᱮᱫᱼᱟ᱾ ᱟᱪᱪᱷᱟ, ᱡᱟᱦᱟᱸ ᱵᱤᱱ ᱢᱟᱹᱱᱥᱤᱠ ᱞᱮᱫᱼᱟ, ᱚᱱᱟ ᱫᱚ ᱯᱩᱨᱚᱱ ᱮᱱ ᱛᱟᱹᱵᱤᱱᱟ? ᱯᱩᱨᱚᱱ ᱮᱱ ᱛᱟᱹᱞᱤᱧᱟ᱾ ᱦᱚᱸ᱾ ᱱᱚᱝᱠᱟ ᱟᱨ ᱠᱷᱟᱹᱞᱤ ᱡᱚᱦᱚᱜ ᱵᱤᱱ ᱢᱟᱹᱱᱥᱤᱠ ᱞᱮᱫᱼᱟ ᱪᱮ ᱡᱟᱹᱛᱨᱤ ᱡᱚᱦᱚᱜ? ᱵᱟᱝᱟ, ᱡᱟᱹᱛᱨᱤ ᱡᱚᱠᱷᱟ ᱞᱤᱧ ᱢᱟᱹᱱᱥᱤᱠ ᱞᱮᱫᱼᱟ᱾ ᱡᱟᱹᱛᱨᱤ ᱡᱚᱠᱷᱟ ᱞᱤᱧ ᱢᱟᱹᱱᱥᱤᱠ ᱞᱮᱫᱼᱟ᱾ ᱟᱹᱞᱤᱧ ᱟᱹᱰᱤ ᱢᱟᱨᱟᱝ ᱫᱩᱠ ᱨᱮᱞᱤᱧ ᱵᱟᱡᱟᱣ ᱞᱮᱱ ᱠᱷᱟᱹᱛᱤᱨ ᱛᱮ ᱢᱟᱨᱟᱝ ᱵᱩᱨᱩ ᱜᱮ ᱰᱷᱟᱠᱟ ᱟᱹᱜᱩ ᱠᱮᱫ ᱞᱤᱧᱟ, ᱢᱟᱨᱟᱝ ᱵᱩᱨᱩ ᱜᱮ ᱯᱩᱨᱟᱹᱣ ᱠᱮᱫ ᱛᱟᱹᱞᱤᱧᱟ᱾ ᱥᱚᱛᱚ ᱠᱟᱛᱷᱟᱧ ᱞᱟᱹᱭ ᱠᱮᱜᱼᱟ, ᱱᱚᱣᱟ ᱫᱚ ᱮᱲᱮ ᱠᱟᱛᱷᱟ ᱫᱚ ᱵᱟᱹᱧ ᱞᱟᱹᱭᱮᱜᱼᱟ᱾ ᱢᱟᱨᱟᱝ ᱵᱩᱨᱩ ᱡᱟᱦᱟᱸᱭ ᱤᱧᱤᱧ ᱫᱩᱠ ᱨᱮᱧ ᱵᱟᱡᱟᱣ ᱞᱮᱱ ᱛᱟᱦᱮᱸ ᱠᱟᱱᱟ, ᱥᱤᱧ ᱧᱤᱫᱟᱹᱭ ᱨᱟᱜ ᱮᱜᱼᱟᱹᱧ, ᱦᱚᱢᱚᱨ ᱮᱜᱼᱟᱹᱧ, ᱟᱨ ᱤᱧ ᱞᱟᱹᱜᱤᱫ ᱛᱮ ᱪᱤᱞᱤ ᱦᱚᱸ ᱵᱟᱹᱱᱩᱜ ᱠᱚᱣᱟ, ᱢᱟᱨᱟᱝ ᱵᱩᱨᱩ ᱵᱷᱚᱨᱥᱟ ᱨᱮᱜᱮ ᱛᱤᱸᱜᱩ ᱠᱮᱴᱮᱡ ᱠᱤᱫᱤᱧᱟ᱾ ᱟᱪᱪᱷᱟ, ᱱᱚᱰᱮ ᱢᱟᱹᱱᱥᱤᱠ ᱛᱟᱦᱮᱱ ᱛᱤᱱᱟᱹᱜ ᱫᱤᱱ ᱵᱷᱤᱛᱨᱤ ᱨᱮ ᱯᱩᱨᱟᱹᱣᱮᱱ ᱛᱟᱢᱟ? ᱱᱚᱰᱮ ᱫᱚ ᱯᱩᱨᱟᱹᱣᱱᱟ, ᱢᱤᱫ ᱥᱮᱨᱢᱟ ᱯᱩᱨᱟᱹᱣᱱᱟ, ᱢᱤᱫ ᱥᱮᱨᱢᱟ ᱯᱩᱨᱟᱹᱣ ᱞᱟᱹᱜᱤᱫ ᱛᱮ 2 ᱪᱟᱸᱫᱚ ᱛᱟᱦᱮᱸ ᱠᱟᱱᱟ᱾ ᱵᱟᱝᱟ, ᱱᱚᱰᱮ ᱟᱢ ᱨᱚᱲ ᱠᱮᱴᱮᱡ ᱯᱚᱨᱮ ᱛᱤᱱᱟᱹᱜ ᱫᱤᱱ ᱛᱟᱭᱚᱢ ᱠᱷᱟᱱ ᱚᱱᱟ ᱯᱩᱨᱟᱹᱣᱮᱱ ᱛᱟᱢᱟ, ᱟᱢᱟᱜ ᱡᱟᱦᱟᱸ ᱫᱩᱠ ᱵᱤᱯᱚᱫ ᱛᱟᱢ ᱥᱟᱦᱟᱭᱮᱱᱟ? ᱫᱩᱠ ᱵᱤᱯᱚᱫ ᱫᱚ ᱛᱤᱧ ᱥᱟᱦᱟ ᱟᱠᱟᱱᱟ 7 ᱢᱟᱥ ᱨᱮ᱾